ᱦᱮᱞᱳ, ᱦᱟᱭ ᱥᱟᱱᱟᱢ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱟᱥᱟᱧ ᱱᱟᱯᱟᱭ ᱜᱮ ᱢᱮᱱᱟᱜ ᱯᱮᱭᱟ, ᱚᱱᱟ ᱥᱟᱶᱛᱮ ᱤᱧ ᱦᱚᱸ ᱵᱮᱥ ᱜᱮ ᱢᱮᱱᱟᱧᱟ᱾ ᱛᱮᱦᱮᱧ ᱫᱚ ᱟᱵᱚ ᱵᱚᱱ ᱧᱮᱞᱟ ᱵᱞᱚᱜ ᱵᱷᱤᱰᱤᱭᱳ᱾ ᱛᱚ ᱟᱹᱰᱤ ᱫᱤᱱ ᱵᱟᱫ ᱛᱮᱦᱮᱧ ᱵᱞᱚᱜ ᱠᱚᱨᱮᱧ ᱦᱤᱡᱩᱜ ᱠᱟᱱᱟ᱾ ᱱᱤᱦᱟᱹᱛᱤ ᱡᱟᱦᱟᱸᱭ ᱠᱚᱫᱚ ᱵᱚᱱ ᱱᱟᱣᱟ ᱜᱮᱭᱟ, ᱥᱟᱱᱰᱮ ᱠᱩᱠᱞᱤ ᱟᱠᱷᱲᱟ ᱥᱮᱞᱮᱫᱚᱜ ᱯᱮ ᱟᱨ ᱥᱟᱛᱷᱮ ᱥᱟᱛᱷᱮ ᱥᱤᱨᱯᱟᱹ ᱦᱟᱢᱮᱴ ᱛᱟᱵᱚᱱ ᱯᱮ᱾ ᱛᱚ ᱢᱟ ᱮᱱᱠᱷᱟᱱ ᱥᱟᱱᱟᱢ ᱜᱟᱛᱮ ᱠᱚ, ᱫᱮᱞᱟ ᱵᱷᱤᱰᱤᱭᱳ ᱵᱚᱱ ᱥᱴᱟᱨᱴ ᱠᱟᱜ ᱜᱮ᱾ ᱱᱚᱝᱠᱟ ᱡᱟᱭᱜᱟ ᱢᱮᱱᱟᱜᱼᱟ ᱡᱟᱦᱟᱸ ᱫᱚᱠᱚ ᱢᱮᱛᱟᱜ ᱠᱟᱱᱟ ᱨᱟᱱᱤ ᱢᱚᱦᱚᱞ, ᱡᱟᱦᱟᱸ ᱫᱚ ᱚᱸᱰᱮ ᱨᱟᱱᱤ ᱠᱚ ᱛᱟᱦᱮᱸ ᱠᱟᱱᱟ ᱨᱟᱡᱟ ᱨᱮᱱ᱾ ᱛᱚ ᱚᱸᱰᱮ ᱯᱟᱭᱨᱟᱜ ᱠᱚ ᱪᱟᱞᱟᱜ ᱠᱟᱱ ᱛᱟᱦᱮᱱᱟ᱾ ᱚᱸᱰᱮ ᱢᱤᱫᱴᱮᱱ ᱟᱹᱰᱤ ᱢᱟᱨᱟᱝ ᱥᱩᱸᱫᱽ ᱢᱮᱱᱟᱜᱼᱟ, ᱠᱩᱧ ᱢᱮᱱᱟᱜᱼᱟ, ᱡᱮ ᱞᱟᱛᱟᱨ ᱞᱟᱛᱟᱨ ᱛᱮ, ᱚᱛ ᱞᱟᱛᱟᱨ ᱞᱟᱛᱟᱨ ᱛᱮ ᱰᱟᱦᱟᱨ ᱢᱮᱱᱟᱜᱼᱟ᱾ ᱚᱱᱟ ᱰᱟᱦᱟᱨ ᱠᱷᱚᱡ ᱚᱱᱟ ᱢᱚᱦᱚᱞ ᱠᱷᱚᱡ ᱚᱸᱰᱮ ᱯᱟᱭᱨᱟᱜ ᱠᱚ ᱪᱟᱞᱟᱜ ᱠᱟᱱ ᱛᱟᱦᱮᱱᱟ᱾ ᱛᱚ ᱚᱱᱟ ᱜᱮᱵᱚᱱ ᱧᱮᱞᱟ᱾ ᱛᱚ ᱵᱷᱤᱰᱤᱭᱳ ᱠᱚᱱᱴᱤᱱᱤᱭᱩ ᱧᱮᱞ ᱛᱟᱵᱚᱱ ᱯᱮ ᱟᱨ ᱮᱦᱚᱵ ᱠᱷᱚᱱ ᱢᱩᱪᱟᱹᱫ ᱦᱟᱹᱨᱤᱡ ᱧᱮᱞ ᱛᱟᱵᱚᱱ ᱯᱮ᱾ ᱟᱨ ᱱᱤᱛᱚᱜ ᱟᱞᱮ ᱞᱮ ᱦᱮᱡ ᱥᱮᱴᱮᱨ ᱟᱠᱟᱱᱟ ᱢᱚᱦᱚᱞ ᱡᱟᱯᱟᱜ ᱛᱮ, ᱟᱨ ᱫᱮᱞᱟ ᱞᱟᱦᱟ ᱥᱮᱫ ᱵᱚᱱ ᱧᱮᱞᱟ᱾ ᱜᱮ ᱵᱩᱡᱷᱟᱹᱣ ᱮᱫᱟ, ᱟᱹᱰᱤ ᱵᱮᱥ ᱧᱮᱞᱚᱜ ᱠᱟᱱᱟ ᱮᱠᱫᱚᱢ ᱞᱟᱛᱟᱨ ᱫᱚ᱾ ᱟᱨᱚ ᱚᱱᱟ ᱞᱟᱛᱟᱨ ᱪᱟᱞᱟᱜ ᱦᱩᱭᱩᱜᱼᱟ ᱚᱸᱰᱮ᱾ ᱚᱸᱰᱮ ᱟᱨᱚ ᱠᱚᱢ ᱥᱮ ᱠᱚᱢ 100 ᱴᱤ ᱥᱤᱲᱤ ᱢᱮᱱᱟᱜ ᱟᱠᱟᱫᱟ᱾ ᱜᱟᱱᱫᱟ ᱜᱮᱭᱟ, ᱛᱤᱱᱟᱹᱜ ᱫᱤᱱ ᱨᱮᱱᱟᱜ ᱫᱟᱜ? ᱦᱚᱸ, ᱢᱟᱨᱮ ᱨᱮᱱᱟᱜ ᱠᱟᱱᱟ᱾ ᱟᱨ ᱱᱚᱣᱟ ᱞᱟᱛᱟᱨ ᱨᱮ ᱯᱟᱞᱮ, ᱱᱚᱛᱮ, ᱱᱚᱣᱟ ᱞᱟᱛᱟᱨ ᱨᱮ ᱯᱟᱞᱮ ᱚᱲᱟᱜ ᱢᱮᱱᱟᱜ ᱜᱮᱭᱟ, ᱦᱮᱸ ᱪᱮ? ᱚᱸᱰᱮ ᱞᱟᱛᱟᱨ ᱨᱮ ᱫᱩᱣᱟᱹᱨ ᱢᱟ ᱧᱮᱞᱚᱜ ᱠᱟᱱᱟ᱾ ᱦᱳᱭ, ᱦᱳᱭ᱾ ᱵᱷᱤᱰᱤᱭᱳ ᱵᱮᱱᱟᱣ ᱨᱮ᱾ ᱟᱬᱜᱚ ᱞᱮᱠᱟ ᱱᱚᱰᱮ ᱨᱟᱹᱯᱩᱫ ᱪᱟᱵᱟ ᱟᱠᱟᱱᱟ᱾ ᱞᱟᱛᱟᱨ ᱨᱮ ᱦᱟᱱᱮ ᱫᱩᱣᱟᱹᱨ ᱧᱮᱞᱚᱜ ᱠᱟᱱᱟ, ᱚᱱᱟ ᱠᱚᱨᱮ ᱚᱲᱟᱜ ᱢᱮᱱᱟᱜ ᱟᱠᱟᱫᱟ᱾ ᱚᱱᱟ ᱵᱷᱤᱛᱤᱨ ᱥᱮᱫ ᱯᱟᱭᱨᱟᱜ ᱠᱚ ᱦᱤᱡᱩᱜ ᱠᱟᱱ ᱛᱟᱵᱚᱱᱟ, ᱦᱮᱸ ᱥᱮ? ᱪᱮᱛᱟᱱ ᱠᱷᱚᱱ ᱪᱮᱫ ᱞᱮᱠᱟ ᱧᱮᱞᱚᱜ ᱠᱟᱱᱟ? ᱪᱮᱛᱟᱱ ᱠᱷᱚᱱ ᱪᱮᱫ ᱞᱮᱠᱟ ᱧᱮᱞᱚᱜ ᱠᱟᱱᱟ? ᱦᱮᱸ ᱥᱮ? ᱡᱟᱥᱴ ᱚᱱᱟ ᱪᱮᱛᱟᱱ ᱱᱚᱰᱮ᱾ ᱚᱱᱟ ᱠᱷᱚᱱ ᱧᱮᱞ ᱢᱮ ᱛᱤᱱᱟᱹᱜ ᱞᱟᱛᱟᱨ ᱟᱬᱜᱚ ᱞᱟᱜᱟᱜ ᱠᱟᱱᱟ ᱦᱟᱱᱮ᱾ ᱡᱟᱥᱴ ᱢᱚᱴᱟᱢᱩᱴᱤ 100, 100 ᱴᱤ, 125 ᱴᱤ ᱥᱤᱲᱤ, ᱢᱟᱱᱮ ᱛᱤᱱᱟᱹᱜ ᱞᱟᱛᱟᱨ ᱟᱬᱜᱚᱱ ᱠᱟᱱᱟ᱾ ᱱᱚᱣᱟ ᱫᱚ ᱪᱮᱛᱟᱱ ᱨᱮ, ᱱᱚᱣᱟ ᱫᱚ ᱪᱷᱟᱫᱽ ᱠᱟᱱᱟ, ᱚᱸᱰᱮ ᱪᱷᱟᱫᱽ᱾ ᱱᱚᱣᱟ ᱞᱟᱛᱟᱨ ᱚᱱᱛᱮ ᱧᱮᱞ ᱫᱟᱲᱮᱭᱟᱜ ᱠᱟᱱᱟ, ᱚᱱᱟ ᱞᱟᱛᱟᱨ ᱨᱮ ᱟᱬᱜᱚ ᱞᱮᱱᱟ᱾ ᱚᱱᱟ ᱯᱮᱪᱷᱚᱱ ᱮᱱᱛᱮ ᱞᱟᱛᱟᱨ ᱨᱮ ᱟᱬᱜᱚ ᱦᱩᱭ ᱞᱮᱱᱟ᱾ ᱯᱟᱣᱨᱟ ᱠᱚ ᱡᱚᱢ ᱮᱫᱟ ᱱᱚᱰᱮ, ᱚᱱᱟ ᱪᱮᱛᱟᱱ ᱨᱮ᱾ ᱥᱟᱵ᱾ ᱞᱟᱹᱭ ᱞᱟᱹᱭ ᱱᱚᱝᱠᱟᱛᱮ ᱚᱲᱟᱜ, ᱱᱚᱝᱠᱟᱛᱮ ᱨᱳᱰ ᱦᱟᱱᱟ ᱥᱟᱜ ᱯᱟᱨᱚᱢ ᱞᱟᱹᱜᱤᱫ᱾ ᱟᱨ ᱥᱟᱭᱤᱰ ᱥᱟᱭᱤᱰ ᱛᱮ ᱥᱤᱲᱤ ᱢᱮᱱᱟᱜ ᱠᱟᱱᱟ, ᱱᱚᱣᱟ ᱫᱚ ᱪᱮᱛᱟᱱ ᱨᱮ᱾ ᱟᱨ ᱟᱥᱚᱞ ᱡᱟᱭᱜᱟ ᱫᱚ ᱱᱚᱜᱼᱚ ᱱᱚᱰᱮ ᱠᱟᱱᱟ᱾ ᱛᱚ ᱵᱚᱛᱚᱨ ᱜᱮ ᱵᱩᱡᱩᱜ ᱠᱟᱱᱟ, ᱵᱚᱛᱚᱨ ᱜᱮ ᱵᱩᱡᱩᱜ ᱠᱟᱱᱟ, ᱟᱹᱰᱤ ᱵᱚᱛᱚᱨ ᱜᱮ ᱵᱩᱡᱩᱜ ᱠᱟᱱᱟ ᱱᱚᱰᱮ, ᱦᱮᱸ ᱥᱮ᱾ ᱚᱸᱰᱮ ᱠᱟᱱᱟ ᱟᱥᱚᱞ ᱠᱷᱟᱸᱡᱚ ᱫᱚ ᱱᱚᱰᱮ᱾ ᱚᱱᱟ ᱞᱟᱛᱟᱨ ᱨᱮ, ᱚᱱᱟ ᱠᱷᱟᱸᱡᱚ ᱞᱟᱛᱟᱨ ᱨᱮ ᱚᱲᱟᱜ ᱢᱮᱱᱟᱜᱼᱟ, ᱚᱱᱟ ᱞᱟᱛᱟᱨ ᱨᱮᱠᱚ ᱦᱤᱡᱩᱜ ᱠᱟᱱ ᱛᱟᱦᱮᱱᱟ, ᱞᱟᱛᱟᱨ ᱞᱟᱛᱟᱨ ᱛᱮ ᱦᱚᱨ ᱢᱮᱱᱟᱜᱼᱟ, ᱰᱩᱝᱨᱤ᱾ ᱧᱮᱞ ᱫᱟᱯᱮ ᱛᱤᱱᱟᱹᱜ ᱠᱷᱟᱸᱡᱚ, ᱦᱮᱸ? ᱛᱚ ᱱᱚᱜᱼᱚ ᱱᱟ ᱠᱷᱟᱸᱡᱚ ᱜᱮ ᱧᱮᱞ ᱞᱟᱹᱜᱤᱫ᱾ ᱛᱚ ᱱᱟᱡᱟᱨᱟ ᱧᱮᱞᱚᱜ ᱠᱟᱱᱟ ᱞᱟᱛᱟᱨ ᱫᱚ, ᱡᱟᱦᱟᱸ ᱞᱟᱛᱟᱨ ᱧᱮᱞᱚᱜ ᱠᱟᱱᱟ ᱱᱚᱰᱮ, ᱱᱚᱣᱟ ᱫᱚ ᱮᱠᱫᱚᱢ ᱪᱮᱛᱟᱱ ᱪᱮᱛᱟᱱ ᱪᱷᱟᱫᱽ ᱨᱮ ᱫᱮᱡ ᱠᱟᱱᱟ, ᱟᱨ ᱪᱮᱛᱟᱱ ᱮᱠᱫᱚᱢ ᱪᱮᱛᱟᱱ ᱪᱚᱴ᱾ ᱱᱚᱜᱼᱚ ᱱᱟ ᱡᱟᱦᱟᱸ ᱠᱷᱟᱸᱡᱚ ᱧᱮᱞᱚᱜ ᱠᱟᱱᱟ, ᱱᱚᱣᱟ ᱠᱷᱟᱸᱡᱚ ᱞᱟᱛᱟᱨ ᱨᱮ ᱟᱬᱜᱚ ᱦᱩᱭ ᱞᱮᱱᱟ, ᱡᱟᱦᱟᱸ ᱫᱚ ᱵᱚᱱ ᱧᱮᱞ ᱧᱟᱢᱮᱫ ᱠᱟᱱᱟ 100, 150 ᱴᱤ, ᱛᱤᱱᱟᱹᱜ ᱥᱤᱲᱤ ᱢᱮᱱᱟᱜᱼᱟ? 150 ᱴᱤ, 125 ᱴᱤ ᱥᱤᱲᱤ ᱢᱮᱱᱟᱜᱼᱟ᱾ ᱛᱚ 125 ᱴᱤ ᱦᱤᱥᱟᱹᱵ ᱛᱤᱱᱟᱹᱜ ᱥᱟᱺᱜᱤᱧ ᱵᱚᱱ ᱪᱟᱞᱟᱜᱼᱟ? ᱦᱟᱱᱮ ᱢᱚᱦᱚᱞ, ᱚᱸᱰᱮ ᱨᱮ ᱢᱚᱦᱚᱞ, ᱛᱤᱱᱟᱹᱜ ᱜᱟᱱ ᱨᱟᱱᱤ ᱠᱚ ᱛᱟᱦᱮᱸ ᱠᱟᱱᱟ ᱵᱟᱰᱟᱭ ᱵᱟᱹᱱᱩᱜᱼᱟ, ᱵᱟᱨᱭᱟ ᱯᱮᱭᱟ ᱥᱮ ᱵᱟᱨᱭᱟ᱾